ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱠᱟᱞᱵᱷᱮᱴ ᱡᱩᱛ ᱟᱹᱨᱩᱭ ᱞᱟᱹᱜᱤᱫ ᱰᱟᱦᱟᱨ ᱡᱟᱸᱜᱮ ᱯᱚᱥᱪᱤᱢ ᱢᱮᱫᱤᱱᱤᱯᱩᱨ ᱦᱚᱱᱚᱛ ᱪᱚᱠᱛᱟᱨᱤᱱᱤ ᱢᱳᱲ ᱨᱮ᱾ ᱡᱟᱦᱮᱨ ᱜᱟᱲ ᱨᱟᱹᱯᱩᱫ ᱠᱷᱟᱹᱛᱤᱨ ᱯᱷᱩᱨᱟᱹᱱ ᱮᱢ ᱠᱟᱛᱮᱫ ᱨᱮᱦᱚᱸ ᱟᱭᱤᱱ ᱞᱮᱠᱟᱛᱮ ᱥᱟᱹᱡᱟᱹᱭ ᱫᱚᱭ ᱧᱟᱢᱮᱫ ᱠᱟᱱ ᱜᱮᱭᱟ᱾ ᱡᱟᱦᱮᱨ ᱜᱟᱲ ᱨᱮ ᱵᱷᱮᱜᱟᱨ ᱵᱚᱸᱜᱟ ᱵᱩᱨᱩ ᱠᱷᱟᱹᱛᱤᱨ ᱛᱩᱯᱩᱱᱟᱹᱭ ᱜᱷᱟᱴ ᱨᱮ ᱵᱟᱝ ᱠᱚ ᱛᱩᱯᱩ ᱦᱚᱪᱚᱣᱟᱫ ᱠᱚ ᱨᱮᱱᱟᱝ ᱜᱟᱯᱟᱞᱢᱟᱨᱟᱣ ᱵᱟᱝ ᱥᱚᱞᱦᱮ ᱞᱮᱱᱟ᱾ ᱠᱮᱢᱮᱨᱟ ᱜᱟᱹᱠᱷᱩᱲᱤᱭᱟᱹ ᱯᱨᱚᱥᱮᱱᱡᱤᱛ ᱢᱩᱨᱢᱩᱣᱟᱜ ᱠᱮᱢᱮᱨᱟ ᱨᱮ ᱡᱟᱦᱟᱸ ᱪᱤᱛᱟᱹᱨ ᱥᱟᱵ ᱟᱠᱟᱱᱟ, ᱚᱱᱟ ᱯᱚᱥᱪᱤᱢ ᱢᱮᱫᱤᱱᱤᱯᱩᱨ ᱦᱚᱱᱚᱛ ᱥᱟᱞᱵᱚᱱᱤ ᱵᱚᱱᱚᱛ ᱥᱟᱞᱵᱚᱱᱤ ᱠᱷᱚᱱ ᱜᱟᱭᱜᱷᱟᱴᱟ, ᱰᱷᱮᱸᱜᱟᱥᱳᱞ, ᱛᱟᱨᱤᱱᱤ ᱪᱚᱠ, ᱪᱚᱠᱛᱟᱨᱤᱱᱤ ᱪᱟᱞᱟᱜ ᱰᱟᱦᱟᱨ ᱨᱮ ᱡᱩᱞᱤ, ᱢᱮᱱᱫᱚ ᱫᱟᱜ ᱱᱟᱞᱟ ᱥᱮ ᱦᱩᱰᱤᱧ ᱜᱟᱰᱟ ᱜᱮ ᱞᱟᱹᱭ ᱜᱟᱱᱚᱜᱼᱟ, ᱚᱱᱟ ᱡᱩᱞᱤ ᱪᱮᱛᱟᱱ ᱨᱮᱱᱟᱜ ᱠᱟᱞᱵᱷᱟᱴ ᱟᱹᱰᱤ ᱫᱤᱱ ᱨᱮ ᱨᱟᱹᱯᱩᱫ ᱟᱠᱟᱱᱟ᱾ ᱚᱱᱟ ᱟᱹᱰᱤ ᱩᱥᱟᱹᱨᱟ ᱡᱩᱛ ᱟᱹᱨᱩ ᱠᱷᱟᱹᱛᱤᱨ ᱜᱮ ᱛᱮᱦᱮᱧ ᱤᱝᱨᱮᱡᱤ ᱢᱟᱹᱦᱤᱛ 22 ᱡᱩᱞᱟᱭ 2022 ᱦᱤᱞᱳᱜ ᱥᱮᱛᱟᱜ 9 ᱴᱟᱲᱟᱝ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱥᱩᱨ ᱥᱩᱯᱩᱨ ᱫᱟᱨᱣᱟ ᱨᱮᱱ ᱜᱤᱨᱟᱹᱵᱟᱹᱥᱤ ᱟᱹᱛᱩ ᱦᱚᱲ ᱠᱚ ᱟᱛᱮ ᱪᱚᱠᱛᱟᱨᱤᱱᱤ ᱪᱳᱣᱢᱟᱛᱷᱟ ᱢᱳᱲ ᱨᱮ ᱰᱟᱦᱟᱨ ᱡᱟᱸᱜᱮ ᱠᱟᱹᱢᱤ ᱦᱚᱨᱟ ᱥᱟᱯᱲᱟᱣ ᱞᱮᱱᱟ᱾ ᱚᱱᱟ ᱥᱟᱛᱟᱢ ᱤᱫᱤ ᱠᱟᱛᱮ ᱢᱚᱦᱚᱞ ᱯᱟᱦᱴᱟ ᱠᱷᱚᱱ ᱟᱨ ᱨᱟᱹᱯᱩᱫ ᱠᱟᱞᱵᱷᱟᱴ ᱪᱮᱛᱟᱱ ᱛᱮᱠᱚ ᱦᱤᱡᱩᱜ ᱥᱮᱱᱚᱜ ᱠᱟᱱ ᱨᱤᱠᱥᱟᱣᱟᱞᱟ, ᱵᱮᱵᱽᱥᱟᱭᱤ, ᱯᱟᱲᱦᱟᱣ ᱯᱟᱹᱴᱷᱩᱣᱟᱹ ᱢᱟᱹᱭ ᱵᱟᱹᱵᱩ ᱛᱟᱠᱚ ᱪᱮᱫ ᱠᱚ ᱢᱮᱱ ᱟᱠᱟᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱤᱱᱤᱯᱩᱨ ᱦᱚᱱᱚᱛ ᱪᱚᱠᱛᱟᱨᱤᱱᱤ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ᱾ তোমরা কি প্রতিদিন এসে যাওয়া আসা করো? হ্যাঁ। কোথায় যাও তোরা? স্কুল, টিউশন, হ্যাঁ। বাজার করতে। কোন স্কুলে পড়িস? শালবনী girls high school. কোন ক্লাসে? 9। এই যে রাস্তার কালভার্টটা ভেঙে গেছে, হ্যাঁ, এরপর এই যে কালভার্টটা ভেঙে যায়, এর কোনো অসুবিধা হয় তোমাদের? হ্যাঁ। কি অসুবিধা হয়? এই ডোবে খালে ঢুকে যায়, তারপরে যাওয়ার সময়, আসার সময় গাড়ি বড় বড় যাতায়াত করে, হ্যাঁ। তখন অসুবিধা হয়। তাহলে তোরা কি চাইছিস, এই রাস্তাটা মেরামত হোক? হ্যাঁ। তোর নাম কি? পিয়ালি মাহাতো। বাড়ি কোথায়? কুসুমডাঙ্গা। এখন আমরা যেখানে যে কালভার্টটা ভেঙে গেছে, ঢেঙ্গাশোলে যে কালভার্টটা ভেঙে গেছে, মানুষের যাতায়াতের অসুবিধা হচ্ছে, এই জায়গায় দাঁড়িয়ে আছি। একজন রিক্সাওয়ালার সঙ্গে আমাদের দেখা হয়েছে, ওনাকে জিজ্ঞেস করবো। আপনার নাম কি? আনন্দ মণ্ডল। আপনার বাড়ি কোথায়? বাউড়ি চকতারিণী। আপনি তো রিক্সা চালান? হ্যাঁ। এই যে রাস্তায় প্রত্যেকদিন যাওয়া আসা করছেন, এই যে কালভার্টটা ভেঙে খুব অসুবিধা। খুব অসুবিধা হয়? হ্যাঁ। কি অসুবিধা হয়? ওই গাড়ি চালাতে, পেরাতে। আচ্ছা। পেরাতে অসুবিধা। আপনি কি চাইছেন এই রাস্তা, এই কালভার্টটা মেরামত হোক? হ্যাঁ, মেরামত হোক না, বলছি তো। আর কি বলতে চাইছেন আর? আর কিছু বলার নাই, এটা বাগানো দরকার আছে একান্ত। প্রতি মানুষকে আমরা পেয়েছি। আপনি কি এই রাস্তা প্রতিদিন যাতায়াত করেন? আমি এই রাস্তায় প্রত্যেক দিন যাতায়াত করি। আপনি কি করেন? আমি এই ব্যবসা নিয়ে যাই। হ্যাঁ। আর এই রাস্তায় জল হয়ে গেলে প্রচণ্ড অসুবিধা হয়, গাড়ি হয়তো বাইক অন্য রাস্তা দিয়ে যেতে হয়। হ্যাঁ, এই কালভার্টটা কবে ভেঙেছে? এই কালভার্টটা হয়ে গেল প্রায় বছর খানেকের বেশি দেখছি। আচ্ছা, শুধু এই যে যাতায়াতের জন্য মানে অনেকেরই অসুবিধা হয় এরকম? প্রত্যেকেরই অসুবিধা হয়। আপনার নাম কি? মিঠু আচার্য। বাড়ি কোথায়? বাড়ি মণ্ডলকুপির সামনে। এই যে। কোথায় যাচ্ছিস? স্কুলে। হ্যাঁ, স্কুলে। প্রত্যেকদিন তোরা এই রাস্তা যাতায়াত করিস? হ্যাঁ। এই যে কালভার্টটা ভেঙে গেছে, এটা কি তোদের অসুবিধা হয়? হ্যাঁ, খুব অসুবিধা হয় যাতায়াত করতে। যাতায়াত করতে অসুবিধা হয়? হ্যাঁ। এই যে মানে এই যে ভাঙা কালভার্টের উপর যখন যে তোরা পারাপার করিস, তখন তোদের কি ভয় হয়? হ্যাঁ, খুব ভয় হয়, পড়ে যাবো, পড়ে যাবো হয়। হ্যাঁ, তাহলে এটা কি এরকম থাকুক না এটা মেরামত হোক? এটা মেরামত হোক। তো কোন ক্লাসে পড়িস? 5। কোন স্কুল? High school. তোর নাম কি? দেবকুমার মাহাতো। ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱡᱽᱜᱳᱵᱤᱱᱫᱚᱯᱩᱨ ᱵᱚᱱᱚᱛ ᱨᱮᱱᱟᱜ ᱵᱟᱜᱩᱥᱳᱞ ᱟᱛᱩ ᱨᱮ ᱡᱟᱦᱮᱨ ᱜᱟᱲ ᱨᱟᱹᱯᱩᱫ ᱞᱮᱫ ᱚᱱᱟ ᱠᱷᱟᱹᱛᱤᱨ ᱟᱛᱩ ᱥᱩᱢᱩᱝ ᱢᱚᱛᱚ ᱨᱮᱱ ᱫᱚ ᱵᱟᱝᱟ, ᱚᱱᱟ ᱴᱚᱴᱷᱟ ᱨᱮ ᱢᱮᱱᱟᱜ ᱟᱭᱢᱟ ᱜᱟᱱ ᱟᱛᱩ ᱜᱚᱲᱚ ᱥᱚᱯᱚᱲᱚᱜ ᱨᱮᱠᱚ ᱛᱟᱦᱮᱸ ᱠᱟᱱᱟ᱾ ᱥᱟᱸᱜᱮ ᱦᱚᱲᱟᱜ ᱠᱩᱨᱩᱢᱩᱴᱩ ᱛᱮ ᱟᱨ ᱜᱚᱱᱴᱷᱚᱱ ᱨᱮᱱ ᱠᱚᱣᱟᱜ ᱜᱚᱲᱚ ᱥᱚᱯᱚᱲᱚᱜ ᱛᱮ ᱡᱟᱦᱮᱨ ᱜᱟᱲ ᱨᱟᱹᱯᱩᱫ ᱠᱷᱚᱱ ᱠᱚ ᱴᱮᱠᱟᱣ ᱫᱟᱨᱟᱢ ᱠᱮᱫᱟ᱾ ᱥᱟᱶ ᱥᱚᱸᱜᱮ ᱛᱮ ᱚᱞ ᱠᱟᱛᱮ ᱛᱷᱟᱱᱟ ᱨᱮ ᱞᱟᱹᱞᱤᱥ ᱠᱚ ᱮᱢ ᱞᱮᱫᱟ ᱟᱨ ᱮᱢ ᱞᱮᱫ ᱠᱷᱟᱹᱛᱤᱨ ᱞᱚᱠᱥᱟᱱ ᱟᱠᱟᱱᱟᱜ ᱟᱹᱨᱩ ᱫᱚᱦᱲᱟᱭ ᱞᱟᱹᱜᱤᱫ ᱠᱷᱚᱨᱚᱪ ᱮᱢ ᱟᱠᱟᱱᱟᱭ᱾ ᱢᱮᱱᱠᱷᱟᱱ ᱠᱮᱥ ᱫᱚ ᱵᱟᱝ ᱠᱚ ᱦᱟᱛᱟᱣ ᱨᱩᱣᱟᱹᱲ ᱟᱠᱟᱫᱟ᱾ ᱠᱮᱥ ᱦᱟᱛᱟᱣ ᱨᱩᱣᱟᱹᱲ ᱞᱮᱠᱷᱟᱱ ᱫᱟᱨᱟᱭ ᱠᱟᱱ ᱫᱤᱱ ᱱᱚᱝᱠᱟᱱ ᱠᱟᱹᱢᱤᱦᱚᱨᱟ ᱟᱨᱦᱚᱸ ᱵᱟᱹᱲᱛᱤ ᱤᱫᱤᱜ ᱥᱮᱫ ᱪᱟᱞᱟᱣ ᱫᱟᱲᱮᱭᱟᱜᱼᱟ ᱢᱮᱱᱛᱮ ᱟᱭ ᱩᱢᱟᱹᱱᱚᱜ ᱠᱟᱱᱟ᱾ ᱫᱟᱨᱟᱭ ᱠᱟᱱ ᱫᱤᱱ ᱱᱚᱝᱠᱟᱱ ᱠᱟᱹᱢᱤᱦᱚᱨᱟ ᱮᱴᱟᱜ ᱠᱚ ᱟᱞᱚ ᱥᱟᱦᱟᱜ ᱢᱟ, ᱚᱱᱟ ᱞᱮᱠᱟᱨᱮ ᱟᱹᱭᱤᱱᱤ ᱵᱷᱟᱵᱽᱛᱮ ᱡᱟᱦᱟᱸ ᱥᱟᱹᱡᱟᱹᱭ ᱧᱟᱢ ᱨᱮᱱᱟᱜ ᱚᱱᱟ ᱫᱚᱭ ᱧᱟᱢ ᱢᱟ᱾ ᱠᱷᱚᱨᱚᱪ ᱥᱮ ᱯᱷᱩᱨᱟᱹᱱ ᱮᱢᱚᱜ ᱚᱠᱛᱚ ᱥᱮᱴᱮᱨ ᱞᱮᱱ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱢᱟᱥᱮ ᱟᱢᱟᱜ ᱧᱩᱛᱩᱢ ᱞᱟᱹᱭ ᱢᱮ᱾ ᱵᱟᱯᱤ ᱦᱮᱢᱵᱨᱚᱢ᱾ ᱛᱮᱦᱮᱧ ᱚᱠᱟ ᱛᱮᱯᱮ ᱦᱮᱡ ᱟᱠᱟᱱᱟ? ᱱᱚᱰᱮ ᱨᱟᱡᱽᱜᱳᱵᱤᱱᱫᱚᱯᱩᱨ ᱛᱷᱟᱱᱟ ᱛᱮ᱾ ᱪᱮᱫᱟᱜ ᱯᱮ ᱦᱮᱡ ᱟᱠᱟᱱᱟ? ᱱᱚᱰᱮ ᱡᱟᱦᱟᱸ ᱵᱟᱜᱷᱩᱣᱟᱥᱳᱲ ᱡᱟᱦᱮᱨ ᱜᱟᱲ ᱨᱟᱹᱯᱩᱫ ᱞᱮᱱ ᱠᱷᱟᱹᱛᱤᱨ ᱛᱮ 15 ᱛᱟᱹᱨᱤᱠᱷ ᱡᱟᱦᱟᱸᱭ ᱵᱟᱫᱚᱞ ᱡᱮᱱᱟ ᱞᱟᱹᱭ ᱞᱟᱜᱼᱟᱭ ᱞᱤᱠᱷᱤᱛᱚ ᱟᱠᱟᱨ ᱛᱮ ᱡᱮ ᱮᱢ ᱞᱟᱜ ᱫᱚᱭ, ᱚᱱᱟ ᱠᱷᱮᱛᱤ ᱯᱩᱨᱚᱬ ᱡᱟᱦᱮᱨ ᱜᱟᱲ ᱥᱤᱫᱚ ᱞᱟᱹᱜᱤᱫ ᱛᱮ ᱮᱢ ᱞᱟᱜ, ᱮᱢᱚᱜ ᱟᱭ ᱞᱟᱹᱭ ᱞᱟᱜᱼᱟᱭ, ᱚᱱᱟ ᱠᱷᱟᱹᱛᱤᱨ ᱞᱮ ᱦᱮᱡ ᱟᱠᱟᱱᱟ᱾ ᱮᱢ ᱠᱮᱜᱼᱟ ᱥᱮ ᱵᱟᱝ ᱜᱮ? ᱮᱢ ᱠᱮᱜᱼᱟ ᱱᱤᱡ᱾ ᱛᱚ ᱚᱱᱟ ᱡᱟᱦᱟᱸ ᱛᱤᱱᱟᱹᱜ ᱠᱷᱮᱛᱤ ᱯᱩᱨᱚᱬ ᱮᱢ ᱠᱮᱫ ᱫᱚ, ᱪᱮᱫ ᱠᱷᱮᱛᱤ ᱯᱩᱨᱚᱬ? ᱠᱟᱹᱣᱰᱤ ᱥᱮ ᱪᱮᱫ ᱮᱢ ᱠᱮᱜᱼᱟ? ᱚᱱᱟ ᱫᱚ ᱠᱟᱹᱣᱰᱤ ᱜᱮ ᱮᱢ ᱠᱮᱜᱼᱟ᱾ ᱠᱟᱹᱣᱰᱤ ᱟᱠᱟᱨ ᱛᱮᱜᱮ ᱮᱢ ᱠᱮᱜᱼᱟ᱾ ᱡᱟᱦᱟᱸ ᱡᱮ ᱟᱵᱚ ᱠᱷᱚᱨᱪᱚᱜ ᱛᱟᱵᱚᱣᱟ, ᱱᱚᱣᱟ ᱡᱮᱢᱛᱤ ᱟᱵᱚ ᱢᱮᱨᱚᱢ ᱠᱚ ᱞᱟᱜᱟᱜᱼᱟ, ᱤᱱᱟᱹ ᱯᱚᱨᱮ ᱥᱤᱢ ᱠᱚ ᱞᱟᱜᱟᱜᱼᱟ, ᱤᱱᱟᱹ ᱯᱚᱨᱮ ᱱᱚᱣᱟ ᱦᱟᱴᱟᱜ ᱴᱷᱮᱱ ᱠᱷᱚᱱ ᱡᱮᱛᱮ ᱟᱵᱚ ᱥᱟᱱᱛᱟᱲ ᱦᱟᱸᱜ ᱥᱚᱢᱟᱡᱽ ᱨᱮ ᱡᱟᱦᱟᱸ ᱞᱟᱜᱟᱜᱼᱟ ᱡᱟᱦᱮᱨ ᱜᱟᱲ ᱨᱮ, ᱚᱱᱟ ᱟᱠᱟᱨ ᱛᱮ ᱮᱢ ᱠᱮᱜᱼᱟ᱾ ᱛᱚ ᱤᱱᱟᱹᱜ ᱨᱮᱯᱮ ᱥᱚᱱᱛᱩᱥᱴᱚᱭᱮᱱᱟ ᱥᱮ ᱟᱨ ᱠᱟᱹᱴᱤᱡ ᱯᱮ ᱚᱥᱚᱱᱛᱩᱥᱴᱚᱭᱮᱱᱟ? ᱵᱟᱝ, ᱤᱱᱟᱹᱛᱮ ᱢᱟ ᱡᱟᱦᱮᱨ ᱜᱟᱲ ᱡᱟᱦᱟᱸ ᱥᱤᱫᱷᱚ ᱦᱤᱥᱟᱹᱵ ᱛᱮᱫᱚ ᱚᱱᱟ ᱫᱚ ᱥᱚᱱᱛᱩᱥᱴᱚ ᱟᱠᱟᱱᱟᱞᱮ, ᱠᱤᱱᱛᱩ ᱟᱡ ᱡᱟᱦᱟᱸᱭ ᱠᱟᱹᱭ ᱟᱠᱟᱫᱼᱟ, ᱚᱱᱟ ᱨᱮᱱᱟᱜ ᱤᱭᱟᱹ ᱫᱚ ᱟᱡ ᱟᱭᱤᱱ ᱨᱮᱱᱟᱜ ᱫᱚᱱᱰᱚ ᱫᱚ ᱧᱟᱢ ᱜᱮᱭᱟ᱾ ᱧᱟᱢ ᱜᱮᱭᱟ᱾ ᱛᱚ ᱱᱤᱛᱚᱜ ᱠᱮᱥ ᱫᱚᱯᱮ ᱩᱴᱷᱟᱹᱣ ᱠᱮᱜᱼᱟ ᱥᱮ ᱢᱮᱱᱟᱜ ᱜᱮᱭᱟ? ᱵᱟᱝ, ᱵᱟᱝ, ᱠᱮᱥ ᱫᱚ ᱵᱟᱝ ᱩᱴᱷᱟᱹᱣ ᱟᱠᱟᱱᱟ᱾ ᱠᱮᱥ ᱫᱚ ᱢᱮᱱᱟᱜ ᱜᱮᱭᱟ? ᱠᱮᱥ ᱫᱚ ᱢᱮᱱᱟᱜ ᱜᱮᱭᱟ᱾ ᱟᱫᱚ ᱮᱢ ᱠᱮᱜᱼᱟ, ᱠᱟᱹᱣᱰᱤ ᱮᱢ ᱠᱮᱜᱼᱟ, ᱛᱚ ᱪᱮᱫ ᱠᱮᱥ ᱫᱚ ᱪᱮᱫ ᱯᱮ ᱩᱴᱷᱟᱹᱣ ᱠᱮᱜᱼᱟ? ᱚᱱᱟ ᱫᱚ ᱚᱱᱠᱟ ᱢᱮᱱᱟᱜᱼᱟ ᱟᱹᱱᱤᱡ, ᱮᱴᱨᱚᱥᱤᱴᱤ ᱠᱮᱥ ᱢᱮᱱᱟᱜᱼᱟ ᱟᱹᱱᱤᱡ, ᱚᱱᱟ ᱢᱟ ᱥᱚᱝᱵᱤᱫᱷᱟᱱ ᱨᱮ ᱚᱞ ᱟᱛᱮ ᱢᱮᱱᱟᱜᱼᱟ ᱟᱹᱱᱤᱡ, ᱚᱱᱠᱟ ᱫᱚ ᱩᱴᱷᱟᱹᱣ ᱫᱚ ᱵᱟᱝ ᱴᱷᱤᱠ ᱟᱹᱱᱤᱡ᱾ ᱟᱹᱰᱤ ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱞᱚᱠᱷᱢᱚᱬ ᱦᱮᱢᱵᱨᱚᱢ᱾ ᱚᱱᱟ ᱴᱚᱞᱟ ᱨᱤᱱᱤᱡ? ᱢᱟᱹᱡᱷᱤ ᱦᱟᱲᱟᱢ᱾ ᱢᱟᱱᱮ ᱵᱟᱜᱷᱩᱣᱟᱥᱳᱞ ᱟᱹᱛᱩ ᱨᱤᱱᱤᱡ ᱢᱟᱹᱡᱷᱤ ᱦᱟᱲᱟᱢ ᱠᱟᱱᱟ ᱵᱤᱱ? ᱦᱳᱭ᱾ ᱛᱚ ᱛᱮᱦᱮᱧ ᱠᱷᱮᱛᱤ ᱯᱩᱨᱚᱱ ᱮ ᱮᱢ ᱠᱮᱜᱼᱟ, ᱛᱚ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱵᱮᱥ ᱜᱮ ᱨᱟᱹᱥᱠᱟᱹ ᱧᱚᱜ ᱵᱩᱡᱷᱟᱹᱜ ᱠᱟᱱ ᱜᱮᱭᱟ᱾ ᱱᱤᱭᱟᱹ ᱯᱚᱨᱮ ᱠᱷᱮᱛᱤ ᱯᱩᱨᱚᱱ ᱫᱚ ᱪᱮᱫ ᱯᱮ ᱪᱤᱠᱟᱹᱭᱟ ᱚᱱᱟ ᱫᱚ? ᱪᱮᱫ ᱟᱫᱚ ᱵᱚᱸᱜᱟ ᱠᱚ ᱟᱹᱜᱩ ᱦᱩᱭᱩᱜᱼᱟ, ᱦᱟᱴᱟᱜ ᱠᱚ, ᱪᱩᱠᱟᱹᱜ ᱠᱚ, ᱫᱟᱲᱮ ᱠᱚ ᱟᱹᱜᱩ ᱦᱩᱭᱩᱜᱼᱟ᱾ ᱚᱱᱟ ᱛᱮᱫᱚ ᱡᱟᱦᱟᱱᱟᱜ ᱯᱮ ᱥᱤᱫᱷᱟᱹ ᱨᱩᱣᱟᱹᱲᱟ? ᱥᱤᱫᱷᱟᱹ ᱨᱩᱣᱟᱹᱲ ᱦᱩᱭᱩᱜᱼᱟ᱾ ᱛᱚ ᱚᱱᱟ ᱫᱚ ᱟᱯᱮ ᱥᱩᱢᱩᱝ ᱯᱮ ᱥᱤᱫᱷᱟᱹ ᱨᱩᱣᱟᱹᱲᱟ ᱥᱮ ᱫᱤᱥᱚᱢ ᱨᱮᱱ ᱦᱚᱲ ᱦᱚᱸᱯᱮ? ᱫᱤᱥᱚᱢ ᱨᱮᱱ ᱦᱚᱲ ᱥᱚᱦᱚ ᱦᱩᱭᱩᱜᱼᱟ᱾ ᱦᱩᱭᱩᱜᱼᱟ, ᱛᱚ ᱤᱱᱟᱹᱜ ᱛᱮᱯᱮ ᱠᱩᱲᱟᱹᱜᱼᱟ ᱛᱚ? ᱠᱩᱲᱟᱹᱜ ᱚᱱᱟ ᱫᱚ ᱧᱮᱞᱟ, ᱪᱮᱥᱴᱟ ᱧᱚᱜᱟ ᱵᱚᱱ, ᱟᱫᱚ ᱪᱮᱫ ᱟᱫᱚ ᱚᱱᱠᱟ ᱫᱚ᱾ ᱦᱳᱭ, ᱴᱷᱤᱠ ᱜᱮᱭᱟ᱾ ᱛᱚ ᱚᱠᱚᱭ ᱜᱟᱶᱛᱟ ᱠᱚ ᱜᱚᱲᱚᱣᱟᱜ ᱯᱮ ᱛᱟᱦᱮᱸᱫ ᱱᱚᱣᱟ ᱨᱮ? ᱯᱮᱥᱟ᱾ ᱯᱮᱥᱟ ᱜᱟᱶᱛᱟ᱾ ᱯᱮᱥᱟ ᱫᱷᱟᱹᱨᱤᱡ ᱯᱮ ᱵᱤᱫ ᱟᱠᱟᱫ ᱥᱮ ᱵᱟᱝᱜᱮ? ᱵᱟᱝᱟ ᱛᱚ᱾ ᱵᱤᱫᱟ ᱯᱮ ᱥᱮ ᱵᱟᱝᱜᱮ? ᱵᱤᱫᱟᱞᱮ᱾ ᱵᱤᱫᱟ ᱯᱮ ᱛᱚ? ᱛᱤᱥ ᱠᱚᱥᱮᱱ ᱯᱮ ᱵᱤᱫᱟ ᱯᱮ ᱢᱚᱱᱮᱭᱟ? ᱵᱤᱫ ᱚᱱᱟ ᱥᱟᱠᱨᱟᱛ ᱯᱚᱨᱮ ᱯᱚᱨᱮ ᱵᱤᱫ ᱦᱩᱭᱩᱜᱼᱟ, ᱟᱫᱚ ᱤᱨᱚᱜ ᱨᱟᱠᱟᱵ ᱨᱟᱠᱟᱵ ᱠᱚᱥᱮᱱ ᱵᱤᱫᱚᱜᱼᱟ ᱟᱫᱚ᱾ ᱟᱹᱰᱤ ᱟᱭᱢᱟ ᱥᱟᱨᱦᱟᱣ᱾ ᱱᱤᱛᱚᱜ ᱢᱟ ᱠᱟᱹᱢᱤ ᱠᱚ ᱡᱚᱛᱚ ᱱᱤᱛᱚᱜ ᱠᱟᱹᱢᱤ ᱠᱚ ᱞᱟᱜᱟᱣ ᱠᱟᱱᱟ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱦᱩᱭᱩᱜ ᱠᱟᱱᱟᱞᱤᱧ ᱢᱟᱹᱱ ᱫᱩᱨᱜᱟᱹᱪᱚᱨᱚᱱ ᱢᱟᱨᱰᱤ, ᱟᱨ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱟᱨ ᱨᱟᱥᱜᱚᱵᱤᱱᱫᱯᱩᱨ ᱵᱞᱚᱠ ᱨᱤᱱᱤᱡ ᱵᱞᱚᱠ ᱯᱨᱮᱥᱤᱰᱮᱱᱴ ᱠᱟᱹᱱᱟᱹᱧ ᱤᱧ ᱫᱚ᱾ ᱟᱹᱵᱤᱱ ᱜᱮ ᱯᱨᱮᱥᱤᱰᱮᱱᱴ ᱢᱮᱱᱟᱜ ᱵᱤᱱᱟ ᱥᱮ ᱟᱨ ᱠᱚ ᱢᱮᱱᱟᱜ ᱠᱚᱣᱟ? ᱟᱹᱞᱤᱧ ᱥᱩᱢᱩᱝ ᱜᱮ ᱢᱮᱱᱟᱜ ᱞᱤᱧᱟ᱾ ᱟᱹᱵᱤᱱ ᱥᱩᱢᱩᱝ ᱜᱮ? ᱦᱮᱸ᱾ ᱟᱯᱮ ᱵᱞᱚᱠ ᱨᱮ ᱛᱤᱱᱟᱹᱜ ᱜᱚᱴᱟᱝ ᱯᱨᱮᱥᱤᱰᱮᱱᱴ ᱢᱮᱱᱟᱜ ᱯᱮᱭᱟ? ᱵᱞᱚᱠ ᱨᱮᱫᱚ ᱢᱤᱫᱴᱟᱝ ᱦᱟᱸᱜ ᱯᱨᱮᱥᱤᱰᱮᱱᱴ ᱛᱟᱦᱮᱱᱟ, ᱡᱮᱦᱮᱛᱩ ᱠᱚᱢᱤᱴᱤ ᱦᱤᱥᱟᱹᱵ ᱛᱮᱫᱚ ᱢᱤᱫᱴᱟᱝ ᱜᱮ ᱯᱨᱮᱥᱤᱰᱮᱱᱴ ᱛᱟᱦᱮᱱᱟ᱾ ᱟᱹᱵᱤᱱ ᱦᱟᱸᱜ ᱯᱩᱨᱟᱹ ᱴᱷᱟᱹᱣᱠᱟᱹ ᱟᱹᱵᱤᱱ ᱜᱮ ᱯᱨᱮᱥᱤᱰᱮᱱᱴ? ᱟᱹᱞᱤᱧ ᱜᱮ ᱴᱷᱟᱹᱣᱠᱟᱹ ᱢᱮᱱᱟᱜ ᱞᱤᱧᱟ᱾ ᱟᱹᱵᱤᱱ ᱴᱷᱟᱹᱣᱠᱟᱹ, ᱟᱨ ᱚᱠᱚᱭ ᱦᱚᱸ ᱵᱟᱹᱱᱩᱜ ᱠᱚᱣᱟ ᱛᱚ? ᱵᱟᱝᱜᱮ᱾ ᱛᱚ ᱛᱮᱦᱮᱧ ᱡᱮ ᱱᱚᱜᱼᱚᱭ ᱡᱮ ᱠᱷᱮᱛᱤ ᱯᱩᱨᱚᱱ ᱮᱢ ᱠᱮᱜᱼᱟ, ᱪᱮᱫ ᱞᱮᱠᱟ ᱦᱤᱥᱟᱹᱵ ᱛᱮ ᱮᱢ ᱠᱮᱜᱼᱟ, ᱠᱟᱹᱴᱤᱡ ᱵᱤᱱ ᱞᱟᱹᱭᱟ? ᱱᱚᱣᱟ ᱫᱚ ᱱᱟᱦᱟᱜ ᱡᱟᱦᱮᱨ ᱡᱟᱦᱟᱸᱭ ᱨᱟᱹᱯᱩᱫ ᱞᱟᱜᱼᱟ, ᱚᱱᱟ ᱨᱮᱱᱟᱜ ᱠᱷᱮᱛᱤ ᱯᱩᱨᱚᱱᱮ ᱮᱢ ᱠᱮᱜᱼᱟ᱾ ᱡᱟᱦᱟᱸ ᱵᱚᱸᱜᱟ ᱵᱩᱨᱩ ᱱᱟᱦᱟᱜ ᱠᱚ ᱚᱥᱤᱫᱷᱚ ᱠᱟᱱᱟ, ᱥᱤᱫᱷᱚ ᱵᱟᱠᱷᱨᱟ ᱛᱮ ᱛᱮᱦᱮᱧ ᱫᱚ ᱦᱟᱸᱜ ᱠᱷᱮᱛᱤ ᱯᱩᱨᱚᱱᱮ ᱮᱢ ᱠᱮᱜᱼᱟ᱾ ᱤᱱᱟᱹᱜ ᱨᱮ ᱥᱚᱱᱛᱳᱥ ᱢᱮᱱᱟᱜ ᱯᱮᱭᱟ ᱥᱮ ᱵᱟᱝ? ᱟᱫᱚ ᱤᱱᱟᱹ ᱨᱮᱢᱟ ᱦᱟᱸᱜ ᱥᱚᱱᱛᱩᱥᱴᱚ ᱢᱟ ᱱᱤᱦᱟᱹᱛ ᱛᱟᱦᱮᱸ ᱦᱩᱭᱩᱜ ᱜᱮᱭᱟ᱾ ᱟᱨ ᱡᱟᱹᱥᱛᱤ ᱢᱟ ᱦᱟᱸᱜ ᱨᱟᱹᱯᱩᱫ ᱟᱠᱟᱫᱼᱟᱭ, ᱚᱱᱟ ᱨᱮᱱᱟᱜ ᱯᱨᱟᱭᱤᱥ ᱵᱟᱠᱷᱨᱟ ᱛᱮ ᱱᱚᱣᱟ ᱫᱚ ᱱᱟᱦᱟᱜ ᱠᱷᱮᱛᱤ ᱯᱩᱨᱚᱱᱮ ᱮᱢ ᱟᱠᱟᱫᱼᱟ᱾ ᱟᱨ ᱠᱮᱥ ᱪᱮᱫ ᱞᱮᱠᱟᱱᱟᱜ ᱠᱮᱥ ᱯᱮ ᱮᱢ ᱞᱮᱫ ᱛᱟᱦᱮᱸᱫ? ᱠᱮᱥ ᱫᱚ ᱱᱟᱦᱟᱜ ᱱᱚᱣᱟ ᱟᱹᱫᱤᱵᱟᱹᱥᱤ ᱱᱤᱨᱡᱟᱛᱚᱱᱟ ᱱᱤᱵᱟᱨᱚᱱ ᱡᱟᱦᱟᱸ ᱮᱴᱨᱚᱥᱤᱴᱤ ᱠᱮᱥ ᱢᱮᱱᱟᱜᱼᱟ, ᱚᱱᱟ ᱠᱮᱥ ᱱᱟᱦᱟᱜ ᱞᱮ ᱵᱩᱠ ᱠᱟᱫᱮᱭᱟ ᱮᱴᱨᱚᱥᱤᱴᱤ ᱨᱮ᱾ ᱛᱚ ᱱᱚᱣᱟ ᱱᱤᱭᱟᱹ ᱯᱚᱨᱮ ᱪᱮᱫ ᱢᱟᱲᱟᱝ ᱥᱮᱫ ᱪᱮᱫ ᱪᱟᱞᱟᱜ ᱞᱮᱠᱟ ᱵᱩᱡᱷᱟᱹᱜ ᱠᱟᱱᱟ? ᱱᱤᱭᱟᱹ ᱯᱚᱨᱮ ᱫᱚ ᱱᱟᱦᱟᱜ ᱡᱟᱦᱟᱸ ᱠᱚ ᱯᱩᱞᱤᱥ ᱯᱨᱚᱥᱟᱥᱚᱱ ᱱᱟᱦᱟᱜ ᱠᱮᱥ ᱞᱮ ᱮᱢ ᱟᱠᱟᱫ ᱠᱚᱣᱟ, ᱛᱚ ᱟᱡᱟᱜ ᱟᱹᱭᱤᱱ ᱦᱤᱥᱟᱹᱵ ᱛᱮ ᱟᱡ ᱪᱮᱫ ᱞᱮᱠᱟ ᱫᱚᱱᱰᱚᱭ ᱧᱟᱢ ᱨᱮᱱᱟᱜ ᱠᱟᱛᱷᱟ, ᱩᱱᱤ ᱫᱩᱥᱤ ᱫᱚ ᱦᱟᱸᱜ ᱚᱱᱠᱟ ᱫᱚᱱᱰᱚᱭ ᱧᱟᱢᱟ᱾ ᱦᱮᱸ᱾ ᱛᱚ ᱱᱚᱣᱟ ᱫᱚ ᱠᱳᱨᱴ ᱫᱷᱟᱹᱵᱤᱡ ᱪᱟᱞᱟᱜᱼᱟ? ᱱᱚᱣᱟ ᱫᱚ ᱠᱳᱨᱴ ᱫᱷᱟᱹᱵᱤᱡ ᱪᱟᱞᱟᱜᱼᱟ᱾ ᱛᱚ ᱡᱟᱦᱟᱸ ᱛᱤᱱᱟᱹᱜ ᱢᱟ ᱠᱷᱮᱛᱤ ᱞᱮᱱ ᱛᱟᱦᱮᱸᱫ ᱡᱟᱦᱮᱨ ᱜᱟᱲ, ᱚᱱᱟ ᱢᱟ ᱥᱤᱫᱟᱹ ᱵᱟᱠᱷᱨᱟ᱾ ᱦᱮᱸ᱾ ᱡᱟᱦᱮᱨ ᱜᱟᱲ ᱠᱚ ᱪᱮᱫ ᱞᱮᱠᱟ ᱯᱟᱴᱟ ᱥᱟᱠᱟᱢᱚᱜᱼᱟ, ᱪᱮᱫ ᱞᱮᱠᱟᱛᱮ ᱯᱟᱹᱪᱨᱤ, ᱚᱱᱟ ᱵᱟᱠᱷᱨᱟ ᱛᱮ ᱪᱮᱫ ᱞᱮᱠᱟ ᱜᱚᱲᱚ ᱥᱚᱯᱚᱦᱚᱫ ᱠᱚ ᱧᱟᱢᱚᱜ ᱠᱟᱱᱟ ᱥᱮ ᱵᱟᱝ? ᱵᱟᱝ ᱜᱮ? ᱮᱰᱤᱥᱚᱱᱟᱞ ᱛᱚᱦᱥᱤᱞ, ᱮᱰᱤᱥᱚᱱᱟᱞ ᱮᱥᱯᱤ ᱦᱮᱡ ᱞᱮᱱ ᱛᱟᱦᱮᱸᱫ, ᱛᱚ ᱱᱤᱱᱟᱹᱜ ᱟᱡ ᱠᱟᱛᱷᱟᱭ ᱮᱢ ᱦᱚᱴᱚ ᱟᱠᱟᱫᱼᱟ ᱡᱮ ᱵᱟᱝᱟ, ᱡᱚᱛᱚ ᱯᱨᱚᱥᱟᱥᱚᱱᱤᱠ ᱜᱮ ᱟᱯᱮ ᱞᱟᱹᱜᱤᱫ ᱜᱚᱲᱚ ᱥᱚᱯᱚᱦᱚᱫ ᱢᱮᱱᱟᱜ ᱞᱮᱭᱟ, ᱪᱮᱫ ᱞᱮᱠᱟᱨᱮ ᱯᱟᱴᱟ ᱦᱩᱭ ᱫᱟᱲᱮᱭᱟᱜᱼᱟ ᱱᱚᱣᱟ ᱡᱟᱦᱮᱨ ᱞᱟᱹᱜᱤᱫ ᱛᱮ, ᱟᱨ ᱯᱟᱹᱪᱨᱤ ᱠᱚ ᱱᱤᱨᱢᱟᱬᱚᱜᱼᱟ, ᱚᱱᱟ ᱵᱟᱠᱷᱨᱟ ᱛᱮ ᱜᱚᱲᱚ ᱥᱚᱯᱚᱦᱚᱫ ᱠᱚᱞᱮᱠᱴᱚᱨ ᱦᱚᱸ ᱜᱚᱲᱚ ᱥᱚᱯᱚᱦᱚᱫ ᱮᱢᱚᱜ ᱢᱮᱱᱛᱮ ᱱᱟᱦᱟᱜ ᱯᱨᱚᱛᱤᱥᱨᱩᱛᱤ ᱮᱢ ᱟᱠᱟᱫ ᱞᱮᱭᱟ᱾ ᱦᱳᱭ᱾ ᱚᱱᱟ ᱛᱟᱺᱜᱤ ᱨᱮ ᱢᱮᱱᱟᱜ ᱯᱮᱭᱟ? ᱢᱮᱱᱟᱜ ᱞᱮᱭᱟ᱾ ᱴᱷᱤᱠ, ᱟᱭᱢᱟ ᱥᱟᱨᱦᱟᱣ᱾ ᱟᱵᱚ ᱟᱹᱫᱤᱵᱟᱹᱥᱤ ᱥᱟᱱᱛᱟᱞ ᱠᱚᱣᱟᱜ ᱫᱷᱚᱨᱚᱢ ᱜᱟᱲ ᱫᱚ ᱡᱟᱦᱮᱨ ᱜᱟᱲ ᱠᱟᱱ ᱛᱟᱵᱚᱱᱟ ᱟᱨ ᱢᱤᱫ ᱞᱮᱠᱟ ᱜᱮ ᱵᱚᱱ ᱵᱚᱸᱜᱟ ᱵᱩᱨᱩ ᱟᱹᱜᱩᱭᱮᱫ ᱠᱟᱱᱟ᱾ ᱮᱱᱛᱮ ᱨᱮᱦᱚᱸ ᱢᱤᱫ ᱵᱟᱨ ᱴᱚᱴᱷᱟ ᱠᱚᱨᱮ ᱧᱮᱞᱚᱜᱚᱜ ᱠᱟᱱᱟ, ᱵᱷᱤᱱᱟᱹ ᱞᱮᱠᱟᱛᱮ ᱵᱚᱸᱜᱟ ᱵᱩᱨᱩ ᱠᱟᱹᱢᱤ ᱦᱚᱨᱟ ᱠᱚ ᱥᱟᱹᱜᱩᱱᱮᱫ ᱠᱟᱱᱟ᱾ ᱥᱟᱱᱛᱟᱞ ᱠᱚᱣᱟᱜ ᱵᱚᱸᱜᱟ ᱵᱩᱨᱩ ᱢᱤᱫ ᱞᱮᱠᱟ ᱦᱩᱭᱩᱜ ᱞᱟᱹᱜᱤᱫ ᱠᱩᱨᱩᱢᱩᱴᱩ ᱦᱚᱸ ᱪᱟᱞᱟᱜ ᱠᱟᱱ ᱜᱮᱭᱟ᱾ ᱮᱱᱛᱮ ᱨᱮᱦᱚᱸ ᱚᱠᱚᱭᱟᱜ ᱥᱚᱞᱟ ᱯᱚᱨᱟᱢᱚᱨᱥᱚ ᱞᱮᱠᱟᱛᱮ ᱪᱚᱝ ᱵᱷᱮᱜᱟᱨ ᱪᱤᱛᱟᱹᱨ ᱠᱚ ᱧᱮᱞᱚᱜᱚᱜ ᱠᱟᱱᱟ᱾ ᱠᱤᱪᱷᱤ ᱫᱤᱱ ᱢᱟᱲᱟᱝ, ᱢᱮᱱᱫᱚ 17 ᱡᱩᱞᱟᱭ 2022 ᱦᱤᱞᱚᱜ ᱩᱲᱤᱥᱥᱟ ᱯᱚᱱᱚᱛ ᱵᱟᱞᱮᱥᱚᱨ ᱵᱚᱱᱚᱛ ᱨᱮᱱᱟᱜ ᱵᱟᱥᱛᱟ ᱵᱚᱱᱚᱛ ᱨᱟᱡᱽᱜᱷᱟᱴ ᱡᱟᱝᱵᱟᱦᱟ ᱛᱩᱯᱩᱱᱟᱹᱭ ᱜᱷᱟᱴ ᱨᱮ ᱦᱩᱭ ᱞᱮᱱ ᱜᱷᱚᱴᱚᱱ ᱩᱪᱷᱟᱹᱱ ᱥᱚᱫᱚᱨ ᱞᱮᱱᱟ᱾ ᱚᱱᱮ ᱚᱱᱠᱟ ᱮᱴᱠᱮᱴᱚᱬᱮ ᱥᱤᱨᱡᱟᱹᱣ ᱞᱮᱱ, ᱚᱱᱟ ᱜᱮ ᱜᱟᱞᱢᱟᱨᱟᱣ ᱥᱚᱞᱦᱮᱭ ᱞᱟᱹᱜᱤᱫ ᱜᱟᱯᱟᱞᱢᱟᱨᱟᱣ ᱫᱩᱯᱲᱩᱵ ᱫᱚᱦᱚ ᱞᱮᱱᱟ᱾ ᱫᱩᱯᱲᱩᱵ ᱢᱟ ᱦᱩᱭᱮᱱ ᱜᱮ, ᱢᱮᱱᱠᱷᱟᱱ ᱵᱟᱝ ᱴᱷᱟᱲ ᱜᱚᱴᱟ ᱞᱮᱱᱟ᱾ ᱚᱱᱟ ᱫᱩᱯᱲᱩᱵ ᱨᱮ ᱟᱨᱚ ᱱᱟᱣᱟ ᱠᱟᱛᱷᱟ ᱯᱷᱚᱴᱮᱞ ᱟᱠᱟᱱᱟ᱾ ᱮᱸᱰᱮᱠᱷᱟᱱ ᱫᱮᱞᱟ ᱵᱚᱱ ᱟᱸᱡᱚᱢ ᱞᱮᱜᱮ ᱪᱮᱫ ᱠᱚ ᱟᱨ ᱛᱤᱱᱟᱹᱜ ᱦᱟᱹᱵᱤᱡ ᱜᱟᱞᱚᱪ ᱦᱩᱭ ᱦᱟᱛᱟᱲ ᱟᱠᱟᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱨᱟᱢᱪᱚᱸᱫᱽᱨᱚ ᱦᱟᱸᱥᱫᱟ, ᱵᱷᱚᱨᱲᱟ ᱟᱹᱛᱩ ᱜᱚᱰᱮᱛ ᱠᱟᱱᱟᱞᱤᱧ᱾ ᱜᱚᱢᱠᱮ, ᱛᱮᱦᱮᱧ ᱜᱟᱯᱟᱞᱢᱟᱨᱟᱣ ᱪᱮᱫ ᱠᱚᱵᱤᱱ ᱟᱸᱡᱚᱢ ᱠᱮᱜᱼᱟ? ᱱᱚᱰᱮ ᱚᱱᱮ ᱵᱟᱠᱥᱟᱹᱭ ᱥᱮ ᱠᱚᱲᱟᱯᱟᱲᱟ ᱨᱮᱱ ᱱᱚᱰᱮ ᱡᱟᱝᱵᱟᱦᱟ ᱛᱩᱯᱩᱱ ᱠᱚ ᱦᱮᱡ ᱞᱮᱱ ᱛᱟᱦᱮᱸ ᱫᱚ, ᱨᱟᱡᱽᱜᱷᱟᱴ ᱵᱟᱹᱨᱱᱤ ᱛᱩᱯᱩᱱᱟᱹᱭ ᱜᱷᱟᱴ ᱛᱮ᱾ ᱱᱩᱠᱩᱣᱟᱜ ᱪᱮᱫ ᱪᱚ ᱢᱤᱫᱴᱟᱝ ᱮᱴᱠᱮᱴᱚᱬᱮ ᱧᱚᱜ ᱛᱟᱦᱮᱸ ᱠᱟᱱ ᱛᱟᱠᱚᱣᱟ, ᱚᱱᱟ ᱞᱟᱹᱜᱤᱫ ᱛᱮ ᱜᱟᱞᱢᱟᱨᱟᱣ ᱠᱚ ᱦᱚᱦᱚ ᱞᱮᱫ ᱛᱟᱦᱮᱸᱫ, ᱠᱤᱱᱛᱩ ᱛᱮᱦᱮᱧ ᱚᱱᱟ ᱜᱟᱞᱢᱟᱨᱟᱣ ᱦᱚᱸ ᱵᱟᱭ ᱦᱩᱭ ᱫᱟᱲᱮᱭᱟᱫᱟ᱾ ᱟᱜᱟᱢᱤ ᱫᱤᱱ ᱨᱮ ᱟᱨᱦᱚᱸ ᱢᱤᱫᱴᱟᱝ ᱜᱟᱞᱢᱟᱨᱟᱣ ᱠᱚ ᱫᱚᱦᱚ ᱟᱠᱟᱫᱼᱟ ᱢᱮᱱᱛᱮ ᱞᱤᱧ ᱵᱟᱲᱟᱭ ᱧᱟᱢ ᱠᱮᱜᱼᱟ᱾ ᱟᱹᱵᱤᱱᱟᱜ ᱱᱚᱣᱟ ᱤᱫᱤ ᱠᱟᱛᱮ ᱪᱮᱫ ᱨᱟᱭ ᱛᱟᱦᱮᱱ ᱠᱟᱱᱟ? ᱢᱟᱱᱮ ᱨᱟᱭ ᱢᱮᱱ ᱫᱚ ᱱᱚᱣᱟ ᱡᱮ ᱵᱚᱸᱜᱟ ᱵᱩᱨᱩ ᱠᱚ ᱟᱨ ᱱᱚᱣᱟ ᱠᱚ ᱵᱟᱠᱷᱨᱟ ᱪᱮᱫ ᱨᱟᱭ ᱠᱚ ᱛᱟᱦᱮᱱ ᱠᱟᱱ ᱛᱟᱹᱵᱤᱱᱟ? ᱥᱮ ᱪᱮᱫ ᱚᱱᱠᱟᱱᱟᱜ ᱪᱮᱫ ᱨᱟᱭ ᱦᱚᱸ ᱵᱟᱹᱱᱩᱜ ᱛᱟᱹᱵᱤᱱᱟ? ᱵᱟᱝᱟ, ᱨᱟᱭ ᱠᱚᱫᱚ ᱦᱮᱱᱟᱜ ᱜᱮᱛᱟᱞᱤᱧᱟ ᱡᱮ ᱵᱚᱸᱜᱟ ᱵᱩᱨᱩ ᱫᱚ, ᱟᱵᱚᱣᱟᱜ ᱵᱚᱸᱜᱟ ᱵᱩᱨᱩ ᱫᱚ ᱟᱵᱚᱨᱮᱱ ᱵᱚᱸᱜᱟ ᱵᱩᱨᱩ ᱞᱮᱠᱟᱜᱮ ᱵᱚᱸᱜᱟ ᱫᱚᱨᱠᱟᱨ ᱠᱟᱱ ᱛᱟᱵᱚᱱᱟ᱾ ᱛᱚ ᱮᱴᱟᱜ ᱞᱮᱠᱟ ᱵᱚᱸᱜᱟ ᱫᱚ ᱴᱳᱴᱟᱞ ᱜᱮ ᱵᱟᱭ ᱜᱟᱱᱚᱜ ᱛᱟᱵᱚᱱᱟ᱾ ᱟᱵᱚ ᱫᱚ᱾ ᱟᱨ ᱩᱱᱤ ᱡᱮ ᱱᱟᱦᱟᱜ ᱚᱠᱚᱭ ᱥᱮᱫᱟᱭ ᱡᱮ ᱱᱟᱦᱟᱜ ᱚᱠᱚᱭ ᱢᱟᱹᱡᱷᱤ ᱵᱟᱵᱟ ᱡᱮ ᱵᱚᱸᱜᱟ ᱵᱩᱨᱩ ᱟᱹᱜᱩᱭᱮᱫ ᱛᱟᱦᱮᱸᱫ, ᱩᱱᱤ ᱫᱚ ᱴᱷᱤᱠ ᱰᱟᱦᱟᱨ ᱛᱮ ᱵᱚᱸᱜᱟ ᱵᱩᱨᱩ ᱟᱹᱜᱩᱭᱮᱫ ᱛᱟᱦᱮᱸᱫ ᱠᱤ? ᱚᱱᱟ ᱢᱟ ᱱᱟᱦᱟᱜ ᱵᱤᱞᱠᱩᱞ ᱜᱮ ᱵᱟᱭ ᱵᱚᱸᱜᱟᱭᱮᱫ ᱛᱟᱦᱮᱸ ᱫᱚ ᱴᱷᱤᱠ ᱢᱟ᱾ ᱛᱚ ᱟᱵᱚᱣᱟᱜ ᱥᱮᱨᱣᱟ ᱨᱮᱫᱚ ᱦᱩᱭᱩᱜ ᱠᱟᱱ ᱛᱟᱵᱚᱱᱟ ᱥᱤᱢ ᱵᱚᱸᱜᱟ ᱠᱟᱱ ᱛᱟᱵᱚᱱᱟ᱾ ᱛᱚ ᱚᱱᱟ ᱠᱟᱭᱨᱟ ᱠᱚ ᱪᱮᱫ ᱠᱚ ᱩᱠᱷᱲᱟᱹ ᱢᱤᱴᱷᱟᱹᱭ ᱠᱚ ᱵᱚᱸᱜᱟᱭᱮᱫ ᱛᱟᱦᱮᱸ ᱫᱚ, ᱚᱱᱟ ᱫᱚ ᱟᱵᱚᱣᱟᱜ ᱫᱷᱚᱨᱚᱢ ᱨᱮᱱᱟᱜ ᱫᱚ ᱵᱟᱝ ᱠᱟᱱ ᱛᱟᱵᱚᱱᱟ, ᱡᱟᱦᱮᱨ ᱜᱟᱲ ᱨᱮᱱᱟᱜ ᱵᱚᱸᱜᱟ ᱫᱚ ᱵᱟᱝ ᱠᱟᱱ ᱛᱟᱵᱚᱱᱟ᱾ ᱛᱚ ᱟᱵᱚᱣᱟᱜ ᱵᱚᱸᱜᱟ ᱫᱚ ᱦᱩᱭᱩᱜ ᱠᱟᱱ ᱛᱟᱵᱚᱱᱟ ᱥᱤᱢ ᱢᱮᱨᱚᱢ ᱵᱚᱸᱜᱟ ᱠᱟᱱ ᱛᱟᱵᱚᱱᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱥᱟᱶᱛᱮ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧᱟᱜ ᱧᱩᱛᱩᱢ ᱫᱚ ᱜᱚᱢᱠᱮ ᱨᱟᱢᱪᱚᱸᱫᱽᱨᱚ ᱢᱩᱨᱢᱩ᱾ ᱟᱹᱛᱩ ᱫᱚ ᱠᱚᱲᱟᱯᱟᱲᱟ ᱠᱷᱚᱱ ᱦᱮᱡ ᱟᱠᱟᱱᱟ᱾ ᱦᱳᱭ᱾ ᱜᱚᱢᱠᱮ, ᱪᱮᱫ ᱯᱮ ᱢᱚᱱᱮ ᱩᱛᱟᱹᱨ ᱞᱮᱫᱟ ᱛᱮᱦᱮᱧ ᱱᱚᱰᱮ ᱯᱮ ᱦᱮᱡ ᱟᱠᱟᱱᱟ? ᱱᱚᱰᱮ ᱜᱚᱢᱠᱮ, ᱪᱟᱞᱟᱣᱮᱱ 14 ᱛᱟᱹᱨᱤᱠᱷ ᱜᱩᱨᱩᱵᱟᱨ ᱫᱤᱱ ᱨᱮ ᱟᱹᱛᱩ ᱨᱮ ᱢᱤᱫ ᱦᱚᱲ ᱠᱚ ᱵᱷᱟᱸᱰᱟᱱ ᱮᱱᱟ ᱠᱚ᱾ ᱟᱪᱪᱷᱟ, ᱩᱱᱤᱭᱟᱜ ᱡᱟᱝ ᱵᱟᱦᱟ ᱥᱟᱵ ᱠᱟᱛᱮ ᱱᱚᱰᱮ ᱠᱚ ᱦᱮᱡ ᱞᱮᱱ ᱛᱟᱦᱮᱸ ᱠᱟᱱᱟ᱾ ᱟᱪᱪᱷᱟ, ᱚᱱᱟ ᱡᱟᱝ ᱵᱟᱦᱟ ᱤᱫᱤ ᱠᱟᱛᱮ ᱟᱨᱦᱚᱸ ᱢᱤᱫᱴᱮᱱ ᱟᱹᱛᱩ ᱨᱮᱱ ᱵᱟᱨ ᱯᱮ ᱦᱚᱲ ᱠᱚᱲᱟ ᱠᱚ ᱡᱚᱴᱟᱣ ᱠᱟᱛᱮ ᱥᱟᱛ ᱡᱚᱱ ᱥᱮ ᱛᱤᱱᱟᱹᱜ ᱠᱚ ᱵᱟᱫ ᱟᱠᱟᱱᱟ ᱠᱚ ᱢᱮᱱᱛᱮ ᱠᱚ ᱢᱮᱱᱮᱫᱼᱟ᱾ ᱚᱱᱟ ᱛᱤᱱᱟᱹᱜ ᱫᱩᱨ ᱥᱟᱹᱨᱤ ᱥᱮ ᱠᱷᱟᱹᱞᱤ, ᱚᱱᱟ ᱫᱚ ᱜᱟᱯᱟᱞᱢᱟᱨᱟᱣ ᱠᱟᱛᱮ ᱚᱱᱟ ᱵᱟᱰᱟᱭᱚᱜᱼᱟ᱾ ᱛᱚᱵᱮ ᱩᱱᱠᱩ ᱠᱚᱲᱟ ᱱᱚᱰᱮ ᱠᱚ ᱚᱞ ᱠᱟᱛᱮ ᱠᱚ ᱮᱢ ᱠᱮᱜᱼᱟ᱾ ᱮᱢ ᱯᱚᱨᱮ ᱟᱞᱮ ᱚᱱᱟ ᱠᱚ ᱱᱩᱠᱩ ᱧᱟᱢ ᱠᱟᱛᱮ ᱟᱠᱚ ᱥᱟᱸᱜᱮ ᱥᱟᱝ ᱟᱞᱮ ᱠᱚ ᱚᱸᱰᱮ ᱠᱚ ᱵᱚᱱᱫ ᱠᱮᱫ ᱞᱮᱭᱟ, ᱟᱯᱮ ᱫᱚ ᱱᱚᱰᱮ ᱵᱟᱯᱮ ᱛᱩᱯᱩ ᱫᱟᱲᱮᱭᱟᱜᱼᱟ ᱢᱮᱱᱛᱮ᱾ ᱦᱳᱭ, ᱥᱟᱨ, ᱚᱱᱟ ᱱᱚᱣᱟ ᱧᱮᱞᱚᱜ ᱠᱟᱱᱟ, ᱛᱚ ᱟᱯᱮ ᱯᱮ ᱵᱚᱸᱜᱟ ᱵᱩᱨᱩ ᱟᱹᱜᱩᱭᱮᱫ ᱟᱪᱪᱷᱟ, ᱛᱟᱦᱮᱸᱫ᱾ ᱤᱱᱟᱹ ᱛᱟᱭᱚᱢ ᱛᱮ ᱟᱞᱮ ᱞᱮ ᱚᱱᱟ ᱞᱮ ᱪᱟᱞᱟᱣᱮᱱ, ᱨᱩᱣᱟᱹᱲ ᱤᱫᱤ ᱠᱮᱜᱼᱟ᱾ ᱨᱩᱣᱟᱹᱲ ᱤᱫᱤ ᱯᱚᱨᱮ ᱟᱞᱮ ᱦᱟᱱᱛᱮ ᱨᱮ ᱚᱠᱟ ᱞᱮᱠᱟ ᱵᱮᱵᱚᱥᱛᱷᱟ ᱨᱮᱭᱟᱜ ᱠᱟᱛᱷᱟ ᱟᱹᱛᱩ ᱛᱚᱨᱚᱯ ᱛᱮ, ᱚᱱᱟ ᱞᱮ ᱵᱮᱵᱚᱥᱛᱷᱟ ᱠᱟᱛᱮ ᱞᱮ ᱵᱷᱟᱸᱰᱟᱱ ᱞᱮ ᱩᱢ ᱮᱱᱟ᱾ ᱦᱳᱭ ᱥᱟᱨ, ᱟᱨ ᱱᱚᱰᱮ ᱧᱮᱞᱚᱜ ᱠᱟᱱᱟ, ᱛᱚ ᱱᱚᱰᱮ ᱵᱟᱝ ᱠᱚ ᱛᱩᱯᱩ ᱦᱚᱪᱚᱣᱟᱜ ᱠᱟᱨᱚᱱ ᱦᱩᱭᱩᱜ ᱠᱟᱱᱟ, ᱛᱟᱦᱮᱨ ᱛᱟᱵᱮᱱ ᱠᱚ ᱛᱚᱣᱟ ᱠᱚ ᱵᱚᱸᱜᱟᱭᱟ, ᱱᱚᱣᱟ ᱛᱤᱱᱟᱹᱜ ᱥᱟᱹᱨᱤ ᱠᱟᱛᱷᱟ ᱜᱚᱢᱠᱮ? ᱥᱟᱹᱨᱤ ᱫᱚ ᱥᱟᱹᱨᱤ ᱠᱟᱱ ᱜᱮᱭᱟ᱾ ᱢᱟᱱᱮ ᱛᱚᱣᱟ ᱠᱚᱫᱚ ᱞᱮ ᱵᱚᱸᱜᱟᱭᱮᱫ ᱜᱮᱭᱟ᱾ ᱟᱪᱪᱷᱟ᱾ ᱚᱱᱟ ᱢᱤᱫᱴᱷᱮᱱ ᱢᱮᱱᱟᱜᱼᱟ, ᱢᱤᱫᱴᱮᱱ ᱚᱱᱟ ᱛᱚᱣᱟ ᱫᱚ ᱢᱤᱫᱴᱮᱱ ᱚᱠᱟᱨᱮ ᱵᱚᱸᱜᱟᱜ ᱠᱟᱱᱟ? ᱢᱟᱨᱟᱝ ᱵᱩᱨᱩ, ᱡᱟᱦᱮᱨ ᱟᱭᱳ ᱠᱚ, ᱢᱚᱬᱮ ᱠᱚ ᱛᱩᱨᱩᱭ ᱠᱚ, ᱪᱮᱫ ᱠᱚᱯᱮ ᱵᱚᱸᱜᱟᱭᱟ? ᱟᱞᱮ ᱞᱮ ᱵᱚᱸᱜᱟ ᱠᱟᱱᱟ, ᱥᱤᱢ ᱞᱮ ᱵᱚᱸᱜᱟᱭᱮᱫ ᱠᱚᱣᱟ᱾ ᱥᱤᱢ ᱵᱚᱸᱜᱟ, ᱥᱤᱢ ᱞᱮ ᱟᱹᱛᱤᱧᱮᱫ ᱠᱚᱣᱟ, ᱠᱷᱚᱸᱰ ᱠᱟᱛᱮ ᱥᱤᱢ ᱞᱮ ᱟᱹᱛᱤᱧᱮᱫ ᱠᱚᱣᱟ᱾ ᱥᱤᱢ ᱟᱹᱛᱤᱧ ᱯᱚᱨᱮ ᱩᱱᱠᱩ ᱫᱟᱜ ᱞᱮ ᱛᱤᱨᱯᱤᱭᱟᱠᱚ ᱠᱟᱱᱟ᱾ ᱛᱤᱨᱯᱤ ᱯᱚᱨᱮ ᱱᱩᱠᱩ ᱫᱚᱞᱮ ᱟᱲᱟᱜ ᱠᱮᱫ ᱠᱚᱣᱟ ᱦᱟᱱᱛᱮ ᱨᱮ, ᱛᱟᱭᱚᱢ ᱥᱮᱫ ᱨᱮ᱾ ᱢᱟᱭᱟᱢ ᱫᱚ ᱱᱟᱦᱟᱜ ᱵᱟᱝ ᱯᱮ ᱡᱚᱨᱚᱭᱟ? ᱢᱟᱭᱟᱢ ᱫᱚ ᱵᱟᱞᱮ ᱡᱚᱨᱚᱭᱮᱫᱼᱟ᱾ ᱟᱪᱪᱷᱟ᱾ ᱟᱨ ᱤᱱᱟᱹ ᱛᱟᱭᱚᱢ ᱛᱮ ᱡᱟᱦᱟᱸ ᱛᱤᱱᱟᱹᱜ ᱵᱷᱳᱜᱽ ᱨᱟᱜᱟᱣ ᱠᱚ ᱛᱟᱦᱮᱸ ᱠᱟᱱᱟ, ᱢᱟᱱᱮ ᱩᱠᱷᱲᱟᱹ ᱢᱤᱴᱷᱟᱹᱭ, ᱵᱷᱳᱜᱽ ᱨᱟᱜᱟᱣ ᱛᱮ ᱩᱠᱷᱲᱟᱹ ᱢᱤᱴᱷᱟᱹᱭ, ᱩᱠᱷᱲᱟᱹ ᱢᱤᱴᱷᱟᱹᱭ ᱚᱱᱟ ᱞᱮ ᱪᱩᱨᱩᱡ ᱠᱟᱛᱮ ᱞᱮ ᱵᱚᱸᱜᱟᱣᱟᱭᱟ᱾ ᱦᱳᱭ ᱜᱚᱢᱠᱮ, ᱱᱚᱣᱟ ᱛᱤᱱᱟᱹᱜ ᱥᱮᱫᱟᱭ ᱠᱷᱚᱱᱟᱜ? ᱥᱮᱫᱟᱭ ᱠᱷᱚᱱ ᱢᱟ ᱟᱞᱮ ᱢᱟ 25 ᱵᱚᱨᱥᱚ ᱵᱚᱱᱫ ᱞᱮᱱ ᱛᱟᱦᱮᱸ ᱠᱟᱱᱟ ᱵᱚᱸᱜᱟ᱾ 25 ᱵᱚᱨᱥᱚ ᱵᱚᱱᱫ ᱞᱮᱱ ᱛᱟᱦᱮᱸ ᱠᱟᱱᱟ᱾ ᱟᱞᱮ ᱚᱱᱟ ᱢᱟᱲᱟᱝ ᱨᱮ ᱪᱮᱫ ᱯᱮ ᱵᱚᱸᱜᱟ ᱟᱞᱮ ᱢᱟ, ᱚᱱᱟ ᱢᱟᱲᱟᱝ ᱫᱚ ᱱᱟᱭᱠᱮ ᱠᱚ ᱞᱟᱹᱭ ᱫᱟᱲᱮᱭᱟᱜᱼᱟ᱾ ᱛᱚ ᱛᱚ ᱜᱚᱢᱠᱮ, ᱱᱚᱣᱟ ᱧᱮᱞᱚᱜ ᱠᱟᱱᱟ, ᱛᱚ ᱱᱚᱰᱮ ᱥᱤᱢ, ᱢᱟᱱᱮ ᱛᱚᱣᱟ ᱛᱟᱵᱮᱱ ᱯᱮ ᱵᱚᱸᱜᱟᱭᱟ, ᱱᱚᱣᱟ ᱫᱚ ᱦᱤᱱᱫᱩ ᱥᱚᱢᱟᱡᱽ ᱞᱮᱠᱟ ᱧᱮᱞᱚᱜ ᱠᱟᱱᱟ ᱥᱮ ᱵᱟᱝ ᱜᱮ? ᱦᱤᱱᱫᱩ ᱥᱚᱢᱟᱡᱽ ᱥᱮ ᱚᱠᱟ ᱥᱚᱢᱟᱡᱽ ᱠᱟᱱᱟ, ᱠᱤᱱᱛᱩ ᱞᱮ ᱵᱚᱸᱜᱟᱭᱮᱫᱼᱟ᱾ ᱦᱳᱭ᱾ ᱠᱤᱱᱛᱩ ᱵᱚᱸᱜᱟ ᱨᱮᱭᱟᱜ ᱵᱷᱚᱠᱛᱚ ᱟᱨ ᱵᱷᱚᱜᱚᱵᱟᱱ ᱵᱷᱤᱛᱤᱨ ᱨᱮᱭᱟᱜ ᱠᱟᱛᱷᱟ ᱠᱟᱱᱟ ᱱᱚᱣᱟ ᱫᱚ᱾ ᱵᱷᱚᱠᱛᱚ ᱟᱨ ᱵᱷᱚᱜᱚᱵᱟᱱ ᱵᱷᱤᱛᱤᱨ ᱨᱮᱭᱟᱜ ᱠᱟᱛᱷᱟ ᱠᱟᱱᱟ᱾ ᱵᱷᱚᱠᱛᱚ ᱚᱠᱟ ᱞᱮᱠᱟᱭ ᱮᱢᱟᱭᱟ, ᱵᱷᱚᱜᱚᱵᱟᱱ ᱦᱚᱸ ᱚᱱᱠᱟ ᱜᱮ ᱜᱨᱚᱦᱚᱬᱟᱭ᱾ ᱦᱳᱭ ᱥᱟᱨ᱾ ᱚᱠᱟ ᱫᱷᱚᱨᱢᱚ ᱠᱟᱱᱟ, ᱚᱠᱟ ᱫᱚ ᱪᱮᱫ ᱠᱟᱱᱟ, ᱚᱱᱟ ᱠᱚᱫᱚ ᱟᱞᱮ ᱫᱚ ᱵᱟᱞᱮ ᱵᱟᱲᱟᱭ ᱟᱠᱟᱫᱼᱟ᱾ ᱠᱤᱱᱛᱩ ᱵᱚᱸᱜᱟᱭᱮᱫᱼᱟ ᱞᱮ, ᱵᱷᱚᱠᱛᱤ ᱢᱮᱱᱟᱜ ᱛᱟᱞᱮᱭᱟ ᱵᱷᱚᱜᱚᱵᱟᱱ ᱴᱷᱮᱱ, ᱢᱟᱨᱟᱝ ᱵᱩᱨᱩ ᱴᱷᱮᱱ ᱵᱷᱚᱠᱛᱤ ᱢᱮᱱᱟᱜ ᱛᱟᱞᱮᱭᱟ᱾ ᱟᱞᱮ ᱡᱟᱦᱟᱱᱟᱜ ᱜᱮᱞᱮ ᱮᱢᱟᱭ, ᱚᱱᱟ ᱜᱮ ᱡᱚᱢ ᱫᱟᱲᱮᱭᱟᱜᱼᱟᱭ᱾ ᱡᱮᱦᱮᱛᱩ ᱟᱞᱮ ᱵᱷᱚᱠᱛᱤ ᱢᱮᱱᱟᱜ ᱛᱟᱭᱟ, ᱫᱩᱞᱟᱹᱲ ᱛᱮᱞᱮ ᱮᱢᱟᱢ ᱠᱟᱱᱟ, ᱵᱤᱥᱣᱟᱥ ᱛᱮᱞᱮ ᱮᱢᱟᱭ ᱠᱟᱱᱟ᱾ ᱦᱳᱭ ᱥᱟᱨ, ᱟᱫᱚ ᱡᱟᱦᱮᱨ ᱜᱟᱲ ᱨᱮᱢᱟ ᱢᱟᱭᱟᱢ ᱵᱟᱝᱠᱷᱟᱱ ᱢᱟ ᱵᱟᱝ ᱜᱟᱱᱚᱜᱼᱟ᱾ ᱵᱟᱝᱟ, ᱵᱟᱞᱮ ᱮᱢᱟᱭ ᱠᱟᱱᱟ ᱚᱱᱟ ᱫᱚ᱾ ᱟᱞᱮ ᱢᱟᱭᱟᱢ ᱵᱟᱞᱮ ᱡᱚᱨᱚᱭᱟ᱾ ᱱᱚᱜᱼᱚᱭ ᱦᱩᱭᱱᱟ, 4 ᱥᱮᱨᱢᱟ ᱦᱩᱭᱱᱟ ᱞᱮ ᱵᱚᱸᱜᱟ ᱟᱹᱜᱩ ᱠᱮᱜᱼᱟ ᱟᱞᱮ ᱱᱚᱣᱟ ᱵᱤᱱ ᱡᱚᱨᱚ ᱠᱟᱛᱮ ᱢᱟᱭᱟᱢ᱾ ᱠᱤᱱᱛᱩ ᱱᱤᱛ ᱯᱚᱨᱡᱚᱱᱛᱚ ᱡᱟᱦᱮᱨ ᱜᱟᱲ ᱪᱮᱫ ᱦᱚᱸ ᱵᱟᱝ ᱠᱷᱟᱨᱟᱯ ᱟᱠᱟᱱ ᱛᱟᱞᱮᱭᱟ᱾ ᱟᱨ ᱡᱮᱛᱮ ᱟᱹᱛᱩ ᱠᱚᱨᱮ ᱨᱩᱣᱟᱹᱜ ᱨᱟᱵᱟᱝ ᱠᱚᱨᱮ ᱯᱟᱲᱟᱣ ᱟᱠᱟᱱᱟ ᱠᱚ, ᱥᱩᱱᱩᱢ ᱠᱷᱟᱹᱲᱤ ᱯᱷᱟᱹᱲᱤᱢ ᱠᱷᱟᱹᱲᱤ ᱠᱚᱨᱮ ᱡᱟᱦᱮᱨ ᱢᱤᱫᱴᱮᱱ ᱠᱷᱟᱨᱟᱯ ᱟᱠᱟᱱᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ? ᱡᱚᱦᱟᱨ ᱜᱮ᱾ ᱟᱹᱞᱤᱧ ᱫᱚ ᱵᱩᱫᱷᱤᱨᱟᱢ ᱢᱟᱹᱡᱷᱤ, ᱚᱱᱟ ᱨᱟᱡᱽᱜᱷᱟᱴ ᱛᱩᱯᱩᱱᱟᱹᱭ ᱜᱷᱟᱴ ᱯᱟᱨᱜᱟᱱᱟ᱾ ᱥᱟᱶᱛᱮ ᱟᱨ ᱪᱮᱫ ᱠᱚ ᱯᱟᱨᱜᱟᱱᱟ ᱠᱚ ᱢᱮᱱᱟᱜ ᱵᱤᱱᱟ? ᱥᱟᱶᱛᱟ ᱨᱮ ᱯᱟᱨᱜᱟᱱᱟ, ᱟᱵᱚ ᱢᱟᱹᱡᱷᱤ ᱯᱟᱨᱜᱟᱱᱟ ᱢᱚᱦᱚᱞ, ᱡᱮᱞᱟ ᱢᱟᱹᱡᱷᱤ ᱯᱟᱨᱜᱟᱱᱟ ᱯᱟᱦᱴᱟ ᱠᱷᱚᱱ ᱦᱚᱸ ᱯᱟᱨᱜᱟᱱᱟ ᱠᱚ ᱵᱟᱦᱟᱞ ᱟᱠᱟᱫ ᱵᱚᱱᱟ᱾ ᱜᱚᱢᱠᱮ, ᱛᱮᱦᱮᱧ ᱱᱚᱰᱮ ᱪᱮᱫ ᱯᱮ ᱫᱩᱲᱩᱵ ᱮᱱᱟ ᱱᱚᱰᱮ? ᱪᱮᱫ ᱱᱟᱹᱯᱤᱛ? ᱛᱮᱦᱮᱧ ᱱᱚᱰᱮ ᱫᱩᱲᱩᱵ ᱮᱱᱟ, ᱱᱚᱣᱟ ᱜᱷᱟᱴ ᱨᱮ ᱟᱵᱚ ᱱᱚᱣᱟ ᱜᱷᱟᱴ ᱨᱮᱱᱟᱜ ᱟᱹᱱ ᱟᱹᱨᱤ ᱞᱮᱠᱟᱛᱮ ᱢᱤᱫᱴᱟᱝ ᱡᱟᱹᱛᱨᱤ ᱵᱟᱵᱟ ᱡᱟᱝ ᱵᱟᱦᱟ ᱛᱩᱯᱩᱱᱮ ᱦᱮᱡ ᱞᱮᱱᱟ, ᱩᱱᱤ ᱢᱟᱱᱟ ᱵᱟᱨᱚᱱ ᱦᱩᱭ ᱞᱮᱱᱟ᱾ ᱪᱮᱫ ᱤᱫᱤ ᱠᱟᱛᱮ ᱜᱚᱢᱠᱮ? ᱟᱫᱚ ᱪᱮᱫ ᱤᱫᱤ ᱠᱟᱛᱮ ᱢᱟᱱᱟ ᱵᱟᱨᱚᱱ ᱦᱩᱭ ᱞᱮᱱᱟ, ᱩᱱᱤ ᱧᱩᱛᱩᱢ ᱨᱮ ᱴᱚᱞᱟ ᱠᱷᱚᱱᱟᱜ ᱢᱤᱫᱴᱟᱝ ᱚᱱᱠᱟᱱᱟᱜ ᱟᱭᱟᱜ ᱧᱩᱛᱩᱢ ᱨᱮ ᱟᱨᱫᱟᱥ ᱥᱟᱠᱟᱢ ᱦᱮᱡ ᱞᱮᱱᱟ᱾ ᱟᱨ ᱟᱡ ᱡᱟᱦᱮᱨ ᱠᱚᱨᱮ ᱱᱩᱲᱤᱭᱟᱹ ᱠᱟᱭᱨᱟ ᱵᱚᱸᱜᱟᱭᱮᱫᱼᱟ, ᱱᱚᱜᱼᱚ ᱱᱚᱝᱠᱟᱱᱟᱜ ᱠᱚ ᱵᱷᱟᱭᱨᱟᱞ ᱠᱟᱛᱮ ᱞᱮ ᱵᱟᱰᱟᱭ ᱧᱟᱢ ᱠᱮᱜᱼᱟ ᱡᱮ ᱱᱩᱠᱩ ᱯᱟᱸᱪ ᱯᱚᱧᱪᱟᱭᱮᱛ ᱥᱮ ᱱᱚᱣᱟ ᱜᱚᱨᱟᱢ ᱨᱮᱱ ᱱᱚᱝᱠᱟ ᱠᱟᱹᱢᱤ ᱠᱟᱱᱟ ᱠᱚ᱾ ᱚᱱᱟ ᱠᱚ ᱞᱟᱹᱜᱤᱫ ᱛᱮᱜᱮ ᱱᱚᱣᱟ ᱜᱷᱟᱴ ᱨᱮ ᱛᱩᱯᱩ ᱞᱟᱹᱜᱤᱫ ᱢᱟᱱᱟ ᱵᱟᱨᱚᱱ ᱦᱩᱭ ᱞᱮᱱᱟ᱾ ᱟᱯᱮ ᱫᱚ ᱪᱮᱫ ᱮᱴᱠᱮᱴᱚᱬᱮ ᱦᱮᱱᱟᱜ? ᱩᱱᱠᱩ ᱠᱚ ᱵᱚᱸᱜᱟ ᱠᱮᱜᱼᱟ, ᱟᱯᱮᱭᱟᱜ ᱫᱚ ᱪᱮᱫ ᱪᱟᱞᱟᱜ ᱠᱟᱱ ᱛᱟᱯᱮᱭᱟ? ᱟᱫᱚ ᱩᱱᱠᱩ ᱵᱚᱸᱜᱟ ᱠᱮᱫ ᱠᱚ, ᱟᱞᱮ ᱮᱴᱠᱮᱴᱚᱬᱮ ᱫᱚ ᱱᱚᱣᱟ ᱠᱟᱱᱟ, ᱟᱞᱮᱭᱟᱜ ᱫᱚ ᱵᱟᱝ ᱠᱟᱱᱟ᱾ ᱥᱚᱢᱟᱡᱽ ᱨᱮᱱᱟᱜ ᱨᱟᱭᱨᱤᱛ ᱱᱚᱰᱮ ᱠᱷᱩᱱᱱᱚᱜ ᱠᱟᱱᱟ, ᱥᱮ ᱥᱚᱢᱟᱡᱽ ᱨᱮᱱᱟᱜ ᱨᱟᱭᱨᱤᱛ ᱱᱚᱰᱮ ᱵᱚᱫᱚᱞᱮᱜᱼᱟ ᱵᱚᱱ, ᱥᱮᱨᱣᱟ ᱵᱚᱫᱚᱞᱚᱜ ᱠᱟᱱ ᱛᱟᱵᱚᱱᱟ᱾ ᱚᱱᱟ ᱛᱮᱜᱮ ᱱᱚᱜᱼᱚ ᱱᱚᱝᱠᱟ ᱡᱩᱫᱤ ᱟᱵᱚᱣᱟᱜ ᱥᱮᱨᱣᱟ ᱥᱮ ᱟᱵᱚᱣᱟᱜ ᱨᱟᱭᱨᱤᱛ ᱡᱩᱫᱤ ᱵᱚᱱ ᱟᱹᱨᱩ ᱯᱷᱮᱨᱟᱣ ᱤᱫᱤᱭᱟ, ᱛᱚᱵᱮ ᱚᱠᱟ ᱟᱹᱫᱤᱵᱟᱹᱥᱤ ᱥᱮ ᱥᱟᱱᱛᱟᱲᱟᱜ ᱥᱚᱢᱟᱡᱽ ᱡᱟᱦᱟᱸ ᱢᱮᱱᱟᱜᱼᱟ, ᱥᱟᱱᱛᱟᱲᱟᱜ ᱨᱟᱭᱨᱤᱛ ᱡᱟᱦᱟᱸ ᱢᱮᱱᱟᱜᱼᱟ, ᱚᱱᱟ ᱵᱚᱫᱚᱞᱚᱜ ᱛᱟᱵᱚᱱᱟ᱾ ᱚᱱᱟ ᱛᱮᱜᱮ ᱟᱞᱮ ᱛᱮᱦᱮᱧ ᱯᱟᱨᱜᱟᱱᱟ ᱠᱚ ᱥᱮ ᱥᱩᱥᱟᱹᱨᱤᱭᱟᱹ ᱠᱚ ᱥᱟᱱᱟᱢ ᱱᱚᱜᱼᱚ ᱱᱚᱣᱟ ᱠᱚ ᱡᱤᱱᱤᱥ ᱡᱟᱸᱜᱮ ᱫᱟᱨᱟᱢ ᱞᱟᱹᱜᱤᱫ ᱠᱚ ᱩᱭᱦᱟᱹᱨ ᱠᱟᱜᱼᱟ᱾ ᱟᱫᱚ ᱜᱚᱢᱠᱮ, ᱟᱯᱮ ᱥᱟᱱᱛᱟᱲ ᱥᱚᱢᱟᱡᱽ ᱫᱚ ᱪᱮᱫ ᱟᱯᱮ ᱫᱚ ᱠᱟᱭᱨᱟ, ᱛᱚᱣᱟ, ᱛᱟᱵᱮᱱ ᱠᱚ ᱵᱚᱸᱜᱟ ᱫᱚ ᱵᱟᱹᱪᱩᱜ ᱛᱟᱯᱮᱭᱟ? ᱵᱟᱝᱟ, ᱢᱮᱱᱟᱜᱼᱟ, ᱴᱷᱟᱶ ᱡᱟᱹᱱᱤᱡ ᱢᱮᱱᱟᱜᱼᱟ, ᱢᱮᱱᱠᱷᱟᱱ ᱡᱟᱦᱮᱨ ᱜᱟᱲ ᱨᱮᱫᱚ ᱵᱟᱹᱪᱩᱜ ᱟᱹᱱᱤᱡ᱾ ᱵᱟᱹᱪᱩᱜ ᱟᱹᱱᱤᱡ᱾ ᱛᱚ ᱛᱮᱦᱮᱧ ᱱᱚᱰᱮ ᱪᱮᱫ ᱯᱮ ᱱᱤᱥᱯᱚᱛᱤ, ᱪᱮᱫ ᱯᱮ ᱦᱟᱛᱟᱣ ᱠᱮᱫᱟ? ᱟᱫᱚ ᱱᱩᱠᱩ ᱵᱚᱭᱦᱟ ᱛᱮᱦᱮᱧ ᱟᱠᱚ ᱠᱚ ᱦᱮᱡ ᱞᱮᱱ ᱛᱟᱦᱮᱸᱫ, ᱡᱟᱦᱟᱸᱭ ᱜᱷᱟᱴ ᱞᱮ ᱢᱟᱱᱟ ᱵᱟᱨᱚᱱ ᱞᱮᱫ ᱠᱚᱣᱟ, ᱩᱱᱠᱩ ᱚᱱᱟ ᱨᱮᱱᱟᱜ ᱨᱚᱯᱚᱲ ᱞᱮᱠᱟ ᱛᱮᱠᱚ ᱦᱮᱡ ᱞᱮᱱ ᱛᱟᱦᱮᱸᱫ ᱱᱚᱰᱮ, ᱡᱮ ᱜᱚᱢᱠᱮ ᱟᱞᱮ ᱢᱟ ᱚᱱᱠᱟᱱᱟᱜ ᱵᱮᱵᱟᱹᱲᱤᱡ ᱵᱷᱩᱞ ᱵᱟᱹᱪᱩᱜ ᱛᱟᱞᱮᱭᱟ, ᱟᱨ ᱪᱮᱫᱟᱜ ᱯᱮ ᱢᱟᱱᱟ ᱵᱟᱨᱚᱱ ᱠᱮᱫ ᱞᱮᱭᱟ? ᱟᱫᱚ ᱟᱠᱚᱣᱟᱜ ᱞᱟᱹᱭ ᱞᱮᱠᱟᱛᱮ ᱵᱟᱰᱟᱭᱮᱱᱟ ᱦᱟᱸᱜ ᱡᱮ ᱟᱠᱚ ᱡᱟᱦᱟᱸᱭ ᱟᱠᱚ ᱧᱩᱛᱩᱢ ᱨᱮ ᱤᱞᱤᱠᱮᱥ ᱥᱮ ᱢᱤᱫᱴᱟᱝ ᱟᱠᱚ ᱧᱩᱛᱩᱢ ᱨᱮ ᱠᱩᱭᱟᱹ ᱧᱚᱞᱦᱟᱴ ᱠᱚ ᱡᱚᱫ ᱟᱠᱟᱫᱼᱟ, ᱩᱱᱠᱩ ᱦᱟᱸᱜ ᱞᱮᱠᱟᱛᱮ ᱢᱟ ᱵᱟᱭ, ᱟᱠᱚᱣᱟᱜ ᱠᱟᱛᱷᱟ ᱞᱮᱠᱟᱛᱮ ᱢᱟ ᱵᱟᱝ ᱠᱟᱱ ᱛᱟᱠᱚᱣᱟ᱾ ᱮᱱᱦᱚᱸ ᱱᱚᱣᱟ ᱞᱮ ᱜᱚᱴᱟ ᱠᱮᱜᱼᱟ ᱡᱮ ᱱᱚᱣᱟ ᱠᱟᱛᱷᱟ ᱫᱩᱥᱨᱟ ᱟᱞᱮ ᱡᱟᱦᱟᱸᱭ ᱠᱚ ᱱᱚᱰᱮ ᱠᱚ ᱚᱵᱡᱮᱠᱥᱚᱱ ᱟᱠᱟᱫᱼᱟ, ᱩᱱᱠᱩ ᱟᱞᱮ ᱜᱷᱟᱴ ᱯᱟᱦᱴᱟ ᱠᱷᱚᱱ ᱢᱤᱫᱴᱟᱝ ᱱᱳᱴᱤᱥ ᱞᱮ ᱮᱢᱟ ᱠᱚᱣᱟ ᱥᱮ ᱟᱨᱫᱟᱥ ᱥᱟᱠᱟᱢ ᱞᱮ ᱮᱢᱟ ᱠᱚᱣᱟ᱾ ᱦᱮᱡ ᱠᱟᱛᱮ ᱟᱠᱚ ᱛᱩᱞᱩᱡ ᱨᱚᱯᱚᱲ ᱯᱚᱨᱮ ᱱᱚᱣᱟ ᱨᱮᱱᱟᱜ ᱟᱨ ᱫᱷᱩᱲᱟᱹ ᱡᱟᱦᱟᱸᱭ ᱱᱩᱠᱩᱣᱟᱜ ᱚᱵᱡᱮᱠᱥᱚᱱ ᱞᱮᱫᱼᱟᱭ ᱟᱨ ᱛᱮᱦᱮᱧ ᱡᱟᱦᱟᱸᱭ ᱜᱷᱟᱴ ᱞᱮ ᱵᱟᱨᱚᱱ ᱟᱠᱟᱫᱮᱭᱟ, ᱩᱱᱠᱩ ᱵᱷᱤᱛᱤᱨ ᱨᱮ ᱫᱩᱲᱩᱵ ᱠᱟᱛᱮ ᱱᱚᱣᱟ ᱴᱷᱤᱠᱟᱹ ᱵᱩᱴᱟᱹ ᱨᱚᱯᱚᱲ ᱠᱟᱛᱮ ᱚᱠᱚᱭ ᱫᱚ ᱥᱟᱶᱛᱟ ᱨᱮᱱᱟᱜ ᱨᱟᱭᱨᱤᱛᱮ ᱠᱷᱩᱱᱱᱚᱭᱮᱜᱼᱟ, ᱚᱠᱚᱭ ᱫᱚ ᱥᱟᱶᱛᱟ ᱞᱮᱠᱟᱭ ᱮᱨᱮᱲᱮᱜᱼᱟ, ᱥᱟᱶᱛᱟ ᱨᱮᱱᱟᱜ ᱵᱚᱸᱜᱟ ᱵᱩᱨᱩ, ᱡᱟᱦᱮᱨ ᱵᱚᱸᱜᱟ ᱵᱩᱨᱩ ᱥᱮ ᱨᱟᱭᱨᱤᱛ, ᱩᱱᱤ ᱯᱨᱚᱛᱤ ᱠᱚᱴᱷᱳᱨ ᱠᱷᱚᱱ ᱠᱚᱴᱷᱳᱨ ᱟᱞᱮ ᱢᱤᱫᱴᱟᱝ ᱱᱤᱥᱯᱚᱛᱤ ᱥᱚᱢᱟᱡᱽ ᱮ ᱦᱟᱛᱟᱣᱟ᱾ ᱟᱨ ᱟᱵᱚᱣᱟᱜ ᱡᱟᱦᱟᱸ ᱥᱟᱱᱛᱟᱲ ᱥᱚᱢᱟᱡᱽ ᱨᱮᱱᱟᱜ ᱵᱮᱵᱚᱥᱛᱟ ᱢᱮᱱᱟᱜᱼᱟ, ᱚᱱᱟ ᱵᱮᱵᱚᱥᱛᱟ ᱞᱮᱠᱟᱛᱮ ᱩᱱᱤ ᱚᱱᱟ ᱫᱚᱱᱰᱚ ᱨᱮᱞᱮ ᱫᱚᱱᱰᱤᱛᱚᱭᱮᱭᱟ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾